ᱟᱹᱰᱤ ᱢᱟᱱᱚᱛᱟᱱ ᱜᱚ ᱵᱟᱵᱟ ᱟᱨ ᱵᱚᱭᱦᱟ ᱢᱤᱥᱨᱟ ᱠᱚ, ᱡᱤᱥᱩ ᱢᱟᱹᱥᱤᱭᱮ ᱢᱮᱱᱮᱫ ᱠᱟᱱᱟ, "ᱤᱧ ᱜᱮ ᱥᱟᱹᱨᱤ ᱫᱟᱨᱠᱷᱟ ᱱᱟᱹᱲᱤ ᱫᱚ, ᱟᱨ ᱟᱹᱯᱩᱧ ᱫᱚ ᱪᱟᱪᱟᱥᱤᱡ ᱠᱟᱱᱟᱭ᱾ ᱤᱧ ᱨᱮ ᱡᱚ ᱵᱟᱝ ᱡᱚᱜ ᱢᱤᱢᱤᱫ ᱰᱟᱹᱨ ᱫᱚ ᱟᱹᱯᱩᱧᱮ ᱜᱮᱫ ᱜᱤᱰᱤᱭᱟ, ᱟᱨ ᱚᱠᱟ ᱰᱟᱹᱨ ᱨᱮ ᱡᱚ ᱡᱚᱜ ᱠᱟᱱ, ᱚᱱᱟ ᱫᱚᱭ ᱠᱟᱢᱟᱱ ᱥᱟᱯᱷᱟᱭᱟ, ᱡᱮᱢᱚᱱ ᱵᱟᱹᱲᱛᱤ ᱡᱚᱜ᱾" ᱜᱚ ᱵᱟᱵᱟ ᱟᱨ ᱵᱚᱭᱦᱟ ᱢᱤᱥᱨᱟ ᱠᱚ, ᱡᱤᱥᱩ ᱢᱟᱹᱥᱤ ᱫᱚ ᱢᱤᱫ ᱩᱫᱟᱦᱚᱨᱚᱱ ᱞᱮᱠᱟᱛᱮ ᱟᱭᱟᱜ ᱥᱩᱥᱚᱢᱟᱪᱟᱨ ᱫᱷᱟᱹᱨᱛᱤ ᱨᱮᱱ ᱢᱟᱱᱣᱟ ᱠᱚ ᱴᱷᱮᱱᱮ ᱯᱨᱚᱪᱟᱨᱮᱫ ᱠᱟᱱ ᱛᱟᱦᱮᱱᱟ᱾ ᱟᱨ ᱚᱱᱟ ᱤᱭᱟᱹᱛᱮ ᱟᱵᱚ ᱵᱩᱡᱷᱟᱹᱣ ᱚᱪᱚ ᱵᱚᱱ ᱞᱟᱹᱜᱤᱫ, ᱫᱷᱟᱹᱨᱛᱤ ᱨᱮᱱ ᱢᱟᱱᱣᱟ ᱵᱩᱡᱷᱟᱹᱣ ᱚᱪᱚ ᱠᱚ ᱞᱟᱹᱜᱤᱫ ᱱᱚᱰᱮ ᱫᱚ ᱫᱟᱨᱠᱷᱟ ᱱᱟᱹᱲᱤ ᱨᱮᱭᱟᱜ ᱱᱟᱢᱩᱱᱟ ᱥᱮ ᱩᱫᱟᱦᱚᱨᱚᱱᱮ ᱮᱢ ᱟᱠᱟᱫᱟ᱾ ᱢᱮᱱ ᱮᱫᱟᱭ, "ᱤᱧ ᱜᱮ ᱥᱟᱹᱨᱤ ᱫᱟᱨᱠᱷᱟ ᱱᱟᱹᱲᱤ ᱫᱚ, ᱟᱨ ᱟᱹᱯᱩᱧ ᱫᱚ ᱪᱟᱪᱟᱥᱤᱡ ᱠᱟᱱᱟᱭ, ᱟᱨ ᱤᱧ ᱨᱮ ᱡᱚ ᱵᱟᱝ ᱡᱚᱜ ᱢᱤᱫ ᱠᱮ ᱢᱤᱫ ᱰᱟᱹᱨ ᱫᱚᱭ ᱜᱮᱫ ᱜᱤᱰᱤᱭᱟ,